ᱢᱮᱨᱚᱢ ᱛᱤᱱᱟᱹᱜ? ᱢᱮᱨᱚᱢ, ᱟᱯᱮ ᱨᱮᱱ ᱢᱮᱨᱚᱢ ᱛᱤᱱᱟᱹᱜ? ᱯᱮᱭᱟ᱾ ᱟᱨ ᱟᱯᱮ ᱛᱤᱱᱟᱹᱜ ᱦᱚᱲ? ᱯᱮᱭᱟ᱾ ᱪᱮᱫ ᱛᱟᱢ ᱧᱩᱛᱩᱢ? ᱥᱮᱭᱟ᱾ ᱟᱯᱮ ᱛᱤᱱᱟᱹᱜ ᱦᱚᱲ? ᱟᱯᱮ ᱛᱤᱱᱟᱹᱜ ᱦᱚᱲ? ᱯᱮᱭᱟ᱾ ᱚ, ᱚᱲᱟᱜ ᱛᱤᱱᱟᱹᱜ ᱛᱟᱯᱮ? ᱯᱮᱭᱟ᱾ ᱵᱟᱹᱵᱩ ᱪᱮᱫᱠᱟ ᱴᱤᱵᱷᱤ ᱧᱮᱞᱟ? ᱩᱫᱩᱜ ᱢᱮᱥᱮ, ᱩᱫᱩᱜ, ᱩᱫᱩᱜ᱾ ᱪᱮᱫᱠᱟ? ᱨᱤᱢᱳᱴ? ᱪᱮᱫᱠᱟ ᱨᱤᱢᱳᱴ? ᱚ᱾ ᱟᱨ ᱢᱟᱥᱮ, ᱢᱟᱥᱮ, ᱱᱮᱱᱮ, ᱱᱮᱱᱮ, ᱢᱤᱫᱴᱮᱱ ᱱᱮᱱᱮ, ᱱᱮᱱᱮ ᱢᱟᱥᱮ᱾ ᱱᱮᱱᱮ ᱢᱟᱥᱮ᱾ ᱱᱮᱱᱮ, ᱱᱮᱱᱮ ᱢᱟᱥᱮ᱾ ᱦᱮᱸ, ᱩᱱᱤ ᱫᱚ ᱵᱟᱝ, ᱱᱮᱱᱮ, ᱱᱮᱱᱮ, ᱱᱮᱱᱮ ᱢᱟᱥᱮ᱾ ᱱᱮᱱᱮ ᱢᱮ, ᱰᱷᱤᱝ, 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 ᱰᱷᱤᱝ᱾ ᱢᱟᱥᱮ᱾ ᱛᱚᱣᱟ ᱦᱟᱲᱟᱢ ᱪᱮᱫᱠᱟ ᱠᱟᱛᱮ ᱪᱟᱞᱟᱜᱼᱟ? ᱛᱚᱣᱟ ᱦᱟᱲᱟᱢ᱾ ᱵᱤᱨᱤᱫᱚᱜ ᱢᱮᱥᱮ, ᱵᱤᱨᱤᱫ ᱠᱟᱛᱮ ᱩᱫᱩᱜ ᱟᱭ ᱢᱮᱥᱮ᱾ ᱛᱚᱣᱟ ᱦᱟᱲᱟᱢ, ᱦᱮᱸ᱾ ᱦᱟᱱᱛᱮ, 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 ᱦᱟᱱᱛᱮ᱾ ᱦᱮᱸ, ᱦᱤᱡᱩᱜ ᱢᱮ, ᱢᱟ, ᱛᱚᱣᱟ ᱦᱟᱲᱟᱢ ᱪᱮᱫ ᱞᱮᱠᱟ ᱢᱟ? ᱦᱮᱸ, ᱥᱤᱢ ᱪᱤᱠᱟᱹ ᱛᱟᱲᱟᱢᱟ, ᱥᱤᱢ? ᱥᱤᱢ, ᱥᱤᱢ᱾ ᱯᱩᱥᱤ? ᱦᱟᱱᱛᱮ, ᱦᱟᱱᱛᱮ᱾ ᱦᱟᱱᱛᱮ ᱨᱮ, ᱦᱟᱱᱛᱮ ᱨᱮ, ᱦᱟᱱᱛᱮ᱾ ᱦᱮᱸ᱾ ᱯᱩᱥᱤ? ᱯᱩᱥᱤ ᱪᱤᱠᱟᱹ ᱡᱟᱸᱜᱟ ᱪᱟᱴᱚᱜ ᱛᱟᱭᱟ? ᱦᱳᱭ, ᱫᱩᱲᱩᱵ ᱠᱟᱛᱮ ᱦᱟᱱᱛᱮ ᱨᱮ᱾ ᱢᱚᱡᱽ ᱛᱮ᱾ ᱯᱩᱥᱤ, ᱱᱚᱛᱮ ᱠᱚᱭᱚᱜ ᱢᱮ᱾ ᱱᱚᱛᱮ ᱠᱚᱭᱚᱜ ᱢᱮ, ᱦᱮᱸ, ᱦᱮᱸ᱾ ᱯᱩᱥᱤ ᱯᱩᱥᱤ, ᱪᱤᱠᱟᱹ? ᱯᱩᱥᱤ ᱪᱮᱫ ᱞᱮᱠᱟ? ᱱᱚᱛᱮ ᱟᱹᱪᱩᱨᱚᱜ, ᱱᱚᱛᱮ ᱟᱹᱪᱩᱨᱚᱜ᱾ ᱟᱹᱪᱩᱨᱚᱜ ᱢᱮ᱾ ᱦᱮᱸ, ᱦᱮᱸ, ᱢᱟ, ᱦᱮᱸ᱾ ᱪᱤᱠᱟᱹᱭᱟ ᱯᱩᱥᱤ? ᱚᱱᱠᱟ? ᱟᱨ? ᱵᱩᱰᱷᱤ ᱦᱚᱲ ᱪᱤᱠᱟᱹ ᱠᱚ ᱪᱟᱞᱟᱜᱼᱟ? ᱵᱩᱰᱷᱤ ᱦᱚᱲ? ᱪᱤᱠᱟᱹ ᱵᱩᱰᱷᱤ ᱦᱚᱲ ᱠᱚ ᱪᱟᱞᱟᱜᱼᱟ? ᱱᱚᱛᱮ ᱦᱤᱡᱩᱜ ᱢᱮ, ᱱᱚᱛᱮ ᱦᱤᱡᱩᱜ ᱢᱮ᱾ ᱟᱨ ᱜᱮᱰᱮ ᱪᱤᱠᱟᱹ ᱛᱟᱲᱟᱢ ᱫᱟ? ᱜᱮᱰᱮ? ᱜᱮᱰᱮ? ᱯᱮᱴᱮ, ᱯᱮᱴᱮ, ᱯᱮᱴᱮ᱾ ᱜᱮᱰᱮ? ᱚᱱᱠᱟ᱾ ᱜᱮᱰᱮ ᱪᱤᱠᱟᱹ ᱛᱟᱲᱟᱢ ᱫᱟ? ᱩᱫᱩᱜ ᱢᱮ᱾ ᱦᱟᱱᱛᱮ, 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 ᱦᱟᱱᱛᱮ᱾ ᱚᱱᱠᱟᱭ ᱪᱟᱞᱟᱜ᱾ ᱚᱱᱠᱟ᱾ ᱥᱤᱢ᱾